ᱚᱠᱟ ᱰᱤᱥᱴᱨᱤᱠᱴ ᱨᱮᱱ ᱠᱟᱱᱟ, ᱰᱤᱴᱮᱞᱥ ᱧᱮᱞ ᱠᱟᱛᱮ ᱩᱱᱤ ᱠᱤᱱᱛᱩ ᱮᱴᱟᱜ ᱦᱩᱭᱩᱜᱼᱟ᱾ ᱮᱴᱟᱜ ᱫᱟᱨᱟᱢ ᱠᱟᱛᱮ ᱩᱱᱤ ᱰᱟᱭᱨᱮᱠᱴ ᱦᱩᱞᱥᱟᱹᱭ ᱠᱚ ᱰᱟᱭᱨᱮᱠᱴ ᱩᱱᱤ ᱥᱩᱜᱮ ᱥᱟᱵᱮ ᱦᱩᱭᱩᱜᱼᱟ ᱟᱨ ᱴᱷᱩᱠᱟᱹ ᱦᱩᱭᱩᱜᱼᱟ ᱡᱮ ᱟᱢ ᱱᱚᱝᱠᱟ ᱪᱮᱫᱟᱜ ᱮᱢ ᱯᱳᱥᱴ ᱫᱟ ᱥᱮ ᱪᱮᱫᱟᱜ ᱮᱢ ᱱᱮᱜᱽᱞᱮᱠᱴ ᱫᱟ ᱱᱩᱭ ᱥᱟᱱᱛᱟᱲ ᱪᱮᱛᱟᱱ ᱨᱮ ᱪᱮᱫᱟᱜ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱟᱭᱥᱤ ᱢᱟᱱᱰᱤ ᱜᱚᱝᱠᱮ ᱡᱚᱯᱲᱟᱣ ᱨᱮ ᱢᱮᱱᱟᱜ ᱠᱟᱫᱮᱭᱟ᱾ ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱫᱟ ᱦᱟᱸᱜ, ᱡᱟᱦᱟᱸ ᱜᱩᱨᱩ ᱜᱚᱝᱠᱮ ᱚᱯᱚᱢᱟᱱ ᱠᱟᱛᱮ ᱢᱤᱫ ᱡᱟᱦᱟᱸᱭ ᱦᱚᱲ ᱵᱚᱱ ᱞᱟᱹᱭ ᱫᱟᱲᱮᱭᱟᱭᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ, ᱡᱟᱦᱟᱸ ᱫᱚ ᱥᱤᱵᱪᱚᱨᱚᱱ ᱦᱮᱢᱵᱨᱚᱢ, ᱱᱩᱭ ᱜᱩᱨᱩ ᱜᱚᱝᱠᱮ ᱚᱯᱚᱢᱟᱱ ᱠᱟᱛᱮ ᱮ ᱯᱳᱥᱴ ᱠᱮᱫᱟᱭ ᱯᱷᱮᱥᱵᱩᱠ ᱨᱮ᱾ ᱟᱨ ᱱᱚᱣᱟ ᱠᱚ ᱤᱫᱤ ᱠᱟᱛᱮ ᱱᱤᱛ ᱥᱳᱥᱟᱞ ᱢᱤᱰᱤᱭᱟ ᱨᱮ ᱢᱤᱫᱴᱟᱝ ᱥᱮᱸᱜᱮᱞ ᱡᱩᱞᱩᱜ ᱞᱮᱠᱟ ᱛᱳᱲᱡᱳᱲ ᱨᱟᱠᱟᱵ ᱟᱠᱟᱱᱟ᱾ ᱫᱚᱢᱮ ᱡᱟᱹᱥᱛᱤ ᱠᱨᱤᱭᱮᱴᱟᱨ ᱠᱚ ᱵᱷᱤᱰᱤᱭᱳ ᱠᱚ ᱛᱮᱭᱟᱨ ᱮᱫᱟ ᱱᱩᱭᱟᱜ ᱮᱜᱮᱱᱥᱴ ᱛᱮ, ᱨᱳᱥᱴᱟᱨ ᱠᱚ ᱫᱚᱢᱮ ᱡᱟᱹᱥᱛᱤ ᱠᱚ ᱨᱳᱥᱴ ᱮ ᱠᱟᱱᱟ ᱠᱚ᱾ ᱮᱱᱛᱮ ᱠᱷᱟᱱ ᱛᱮᱦᱮᱧ ᱵᱚᱱ ᱠᱟᱛᱷᱟᱜᱼᱟ, ᱛᱮᱦᱮᱧᱟᱜ ᱜᱟᱞᱢᱟᱨᱟᱣ ᱟᱠᱷᱲᱟ ᱨᱮ ᱱᱚᱣᱟᱴᱟᱜ ᱜᱮ ᱥᱟᱛᱟᱢ ᱞᱮᱠᱟᱛᱮ ᱵᱚᱱ ᱥᱟᱵ ᱟᱠᱟᱫᱟ᱾ ᱮᱱᱛᱮ ᱠᱷᱟᱱ ᱱᱚᱣᱟ ᱜᱟᱞᱢᱟᱨᱟᱣ ᱞᱟᱦᱟ ᱥᱮᱱ ᱞᱟᱦᱟ ᱤᱫᱤ ᱞᱟᱦᱟ ᱨᱤᱧ ᱱᱮᱦᱚᱨᱚᱜᱼᱟ, ᱪᱮᱱᱮᱞ ᱛᱟᱵᱚᱱ ᱥᱟᱵᱥᱠᱨᱟᱭᱤᱵ ᱯᱮ, ᱚᱱᱟ ᱥᱟᱶᱛᱮ ᱡᱚᱭᱮᱱ ᱛᱟᱵᱚᱱ ᱯᱮ, ᱟᱨ ᱵᱟᱠᱷᱟᱱ ᱫᱚ ᱧᱮᱞᱚᱜ ᱠᱟᱱ QR code ᱨᱮ ᱱᱟᱥᱮ ᱱᱟᱥᱮ ᱜᱚᱲᱚ ᱮᱢ ᱛᱟᱵᱚᱱ ᱯᱮ ᱱᱚᱣᱟ ᱱᱤᱭᱩᱡᱽ ᱪᱟᱹᱞᱩ ᱞᱟᱹᱜᱤᱫ ᱛᱮ, ᱪᱮᱫᱟᱜ ᱥᱮ ᱟᱵᱚᱨᱮᱱ ᱱᱤᱭᱩᱡᱽ ᱧᱮᱧᱮᱞᱤᱭᱟᱹ ᱵᱚᱭᱦᱟ ᱢᱤᱥᱤ ᱫᱚ ᱟᱹᱰᱤ ᱛᱮᱫ ᱜᱮᱠᱚ ᱠᱚᱢ ᱜᱮ ᱛᱟᱵᱚᱱᱟ ᱠᱚ᱾ ᱟᱭᱥᱤ ᱜᱚᱝᱠᱮ, ᱱᱟᱥᱮᱱᱟᱜ ᱟᱢᱟᱜ ᱩᱯᱨᱩᱢ ᱞᱟᱹᱭ ᱛᱟᱢ᱾ ᱡᱚᱦᱟᱨ ᱜᱚᱸᱥᱟᱭ ᱢᱟᱨᱟᱝ ᱵᱩᱨᱩ ᱟᱨ SNB live ᱵᱷᱤᱭᱩᱡᱟᱨ ᱠᱚ ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱫᱚ ᱦᱟᱸᱜ ᱩᱨᱜᱩᱢ ᱢᱟᱱᱰᱤ ᱛᱤᱧ ᱥᱳᱥᱟᱞ ᱢᱤᱰᱤᱭᱟ ᱨᱤᱧ ᱚᱞᱚᱜ ᱠᱟᱱᱟ, ᱢᱮᱱᱠᱷᱟᱱ ᱚᱨᱤᱡᱤᱱᱟᱞ ᱧᱩᱛᱩᱢ ᱫᱚ ᱤᱥᱥᱚᱨ ᱪᱚᱱᱫᱨᱚ ᱢᱟᱱᱰᱤ᱾ ᱮᱠᱟᱞ᱾ ᱤᱥᱥᱚᱨ ᱜᱚᱝᱠᱮ, ᱟᱫᱚ ᱦᱚᱸᱭ ᱡᱟᱦᱟᱸ ᱞᱮᱠᱟ ᱱᱮ ᱜᱷᱟᱹᱲᱤᱡ ᱵᱚᱱ ᱧᱮᱞᱮ ᱠᱟᱱᱟ ᱦᱟᱸᱜ, ᱦᱳᱭ, ᱡᱟᱦᱟᱸ ᱞᱮᱠᱟ ᱥᱤᱵᱪᱚᱨᱚᱱ ᱦᱮᱢᱵᱨᱚᱢ ᱢᱟᱱᱤᱡ ᱡᱟᱦᱟᱸᱭ ᱦᱚᱲ ᱱᱤᱛ ᱥᱠᱨᱤᱱ ᱨᱮᱵᱚᱱ ᱧᱮᱞᱮ ᱠᱟᱱᱟ, ᱡᱟᱦᱟᱸ ᱫᱚ ᱚᱞᱪᱤᱠᱤ ᱵᱤᱨᱳᱫᱷᱤᱛᱟ ᱦᱚᱸ ᱠᱟᱱᱟᱭ᱾ ᱮᱱᱠᱷᱟᱱ ᱜᱩᱨᱩ ᱜᱚᱝᱠᱮ ᱚᱯᱚᱢᱟᱱ ᱠᱟᱛᱮ ᱡᱟᱦᱟᱸ ᱞᱮᱠᱟ ᱠᱟᱛᱷᱟᱭ ᱨᱚᱲ ᱟᱠᱟᱫᱟᱭ, ᱢᱟᱱᱮ ᱫᱚᱢᱮ ᱠᱷᱚᱱᱟᱜ ᱫᱚᱢᱮ ᱡᱟᱹᱥᱛᱤ ᱵᱮᱵᱟᱹᱲᱤᱡ ᱠᱟᱛᱷᱟᱭ ᱨᱚᱲ ᱟᱠᱟᱫᱟᱭ, ᱮᱱᱠᱷᱟᱱ ᱪᱮᱫ ᱮᱢ ᱞᱟᱹᱭᱟ? ᱤᱧ ᱫᱩᱧ ᱢᱮᱱᱟ, ᱜᱩᱨᱩ ᱚᱯᱚᱢᱟᱱ ᱠᱟᱱᱟ, ᱛᱚ ᱡᱟᱭᱦᱳᱠ, ᱥᱟᱱᱛᱟᱲ ᱠᱷᱟᱱ ᱫᱚ ᱵᱟᱝ ᱴᱷᱤᱠᱟᱹᱜ ᱠᱟᱱᱟ᱾ ᱛᱚ ᱱᱩᱭ ᱫᱚ ᱮᱴᱟᱜ ᱫᱚᱨᱠᱟᱨ ᱠᱟᱱᱟ, ᱪᱮᱫᱟᱜ ᱥᱮ ᱵᱟᱝ ᱠᱚ ᱮᱴᱟᱜᱮ ᱠᱟᱱᱟ᱾ ᱟᱨ ᱱᱚᱝᱠᱟᱱ ᱠᱚᱫᱚ ᱵᱟᱝ ᱠᱚ ᱮᱴᱟᱜᱮᱫ ᱠᱚᱣᱟ᱾ ᱫᱤᱥᱚᱢ ᱨᱮᱱ ᱦᱚᱲ ᱟᱨᱚ ᱛᱚ ᱱᱚᱝᱠᱟ ᱱᱚᱝᱠᱟ ᱠᱚ ᱮᱴᱟᱜ ᱠᱟᱫᱟ ᱦᱟᱸᱜ, ᱩᱱᱠᱩ ᱠᱚᱫᱚ ᱦᱟᱸᱜ ᱠᱚ ᱮᱴᱟᱜᱮᱫ ᱠᱚᱣᱟ, ᱟᱨ ᱱᱚᱝᱠᱟᱱ ᱠᱚᱫᱚ ᱦᱟᱸᱜ ᱠᱚ ᱵᱮᱸᱜᱮᱫ ᱠᱚ ᱠᱟᱱᱟ, ᱵᱟᱝ ᱠᱚ ᱮᱴᱟᱜᱮᱫ ᱠᱚᱣᱟ᱾ ᱛᱚ ᱩᱱᱤ ᱫᱚ ᱮᱴᱟᱜ ᱫᱚᱨᱠᱟᱨ ᱠᱟᱱᱟ, ᱡᱮ ᱱᱚᱣᱟ ᱫᱚ ᱵᱟᱝ ᱴᱷᱤᱠᱟᱹᱜ ᱠᱟᱱ ᱛᱟᱭᱟ᱾ ᱤᱥᱥᱚᱨ ᱜᱚᱝᱠᱮ, ᱵᱟᱝ ᱵᱩᱡᱷᱟᱹᱣ ᱞᱮᱱᱟ᱾ ᱟᱢ ᱱᱚᱜᱼᱚᱭ ᱡᱟᱦᱟᱸ ᱠᱟᱛᱷᱟᱢ ᱞᱟᱹᱭ ᱦᱚᱪᱚ ᱠᱮᱫᱟ, ᱞᱟᱹᱭ ᱫᱟᱢ ᱡᱮ ᱱᱩᱭ ᱠᱷᱟᱱ ᱫᱚ ᱵᱟᱝ ᱠᱚ ᱮᱴᱮᱠ ᱠᱟᱱᱟ ᱟᱨ ᱮᱴᱟᱜ ᱦᱚᱲ ᱠᱷᱟᱱ ᱫᱚᱠᱚ ᱮᱴᱮᱠᱮᱫ ᱠᱚᱣᱟ, ᱱᱚᱜᱼᱚᱭ ᱱᱚᱣᱟ ᱡᱟᱦᱟᱸ ᱠᱟᱛᱷᱟᱢ ᱞᱟᱹᱭᱮᱫ ᱛᱟᱦᱮᱸᱫ, ᱵᱟᱝ ᱠᱞᱤᱭᱟᱨ ᱞᱮᱱᱟ, ᱱᱟᱥᱮᱱᱟᱜ ᱡᱩᱫᱤ ᱠᱞᱤᱭᱟᱨ ᱮᱢ ᱞᱟᱹᱭ ᱠᱮᱭᱟ᱾ ᱦᱮᱸ, ᱱᱚᱣᱟ ᱫᱚ ᱪᱮᱫᱟᱜ ᱱᱚᱣᱟ ᱫᱚ, ᱱᱚᱣᱟᱧ ᱢᱮᱱ ᱦᱚᱪᱚ ᱠᱮᱫᱟ, ᱢᱟᱱᱮ ᱥᱳᱥᱟᱞ ᱢᱤᱰᱤᱭᱟ ᱨᱮ ᱯᱨᱟᱭ ᱜᱤᱧ ᱧᱮᱞ ᱮᱫᱟ, ᱡᱚᱠᱷᱚᱱ ᱮᱭ ᱡᱮᱢᱚᱱ ᱠᱤᱪᱷᱩ ᱫᱤᱱ, ᱢᱤᱫ ᱥᱮᱨᱢᱟ ᱢᱟᱲᱟᱝ ᱪᱚᱝ, ᱚᱱᱮ ᱢᱤᱫᱴᱤᱡ ᱥᱩᱨᱢᱤᱞᱟ ᱦᱮᱢᱵᱨᱚᱢ ᱢᱤᱫ ᱢᱮᱱᱛᱮ ᱛᱟᱦᱮᱸ ᱞᱮᱱᱟᱭ, ᱡᱚᱠᱷᱚᱱ ᱩᱱᱤ ᱢᱩᱥᱞᱟᱹ ᱠᱚᱲᱟ ᱚᱱᱮ ᱯᱚᱱᱰᱤᱛ ᱨᱚᱜᱷᱩᱱᱟᱛᱷ ᱢᱩᱨᱢᱩ ᱢᱤᱫᱴᱤᱡ ᱢᱩᱨᱛᱤ ᱨᱮ ᱡᱚᱠᱷᱚᱱᱮ ᱪᱚ ᱟᱭ ᱠᱟᱱᱟ, ᱠᱤᱥ ᱟᱭ ᱠᱟᱱᱟ ᱟᱨ ᱱᱮᱜᱽᱞᱮᱠᱴ ᱠᱟᱱᱟᱭ, ᱟᱨ ᱚᱱᱟ ᱯᱳᱥᱴ ᱠᱟᱛᱮ ᱡᱚᱠᱷᱚᱱ ᱩᱱᱤ ᱥᱩᱨᱢᱤᱞᱟ ᱦᱮᱢᱵᱨᱚᱢ ᱥᱮ ᱪᱤᱞᱤ ᱠᱚ ᱛᱟᱦᱮᱸ ᱞᱮᱱᱟᱭ, ᱩᱱᱤ ᱡᱚᱠᱷᱚᱱ ᱚᱱᱟ ᱯᱳᱥᱴ ᱠᱟᱛᱮ ᱩᱱᱤ ᱢᱩᱥᱞᱟᱹ ᱠᱚᱲᱟ ᱠᱚ ᱤᱭᱟᱹ ᱞᱮᱫᱮᱭᱟ, ᱯᱨᱚᱛᱤᱵᱟᱫ ᱞᱮᱫᱮᱭᱟ ᱥᱮ ᱮᱴᱟᱠ ᱞᱮᱫᱮᱭᱟ ᱠᱚ ᱡᱮ ᱟᱢ ᱱᱚᱝᱠᱟ ᱥᱟᱱᱛᱟᱲ᱾ ᱚᱱᱟ ᱨᱮᱱᱟᱜ ᱜᱷᱚᱴᱚᱱᱟ ᱱᱟᱥᱮᱱᱟᱜ, ᱮᱠᱵᱟᱨ ᱤᱥᱥᱚᱨ ᱜᱚᱝᱠᱮ ᱡᱟᱦᱟᱸ ᱜᱷᱚᱴᱚᱱᱟᱭ ᱥᱟᱵ ᱨᱟᱠᱟᱵ ᱮᱫᱟ, ᱚᱱᱟ ᱱᱟᱥᱮᱱᱟᱜ ᱤᱧ ᱠᱞᱤᱭᱟᱨ ᱟᱵᱚᱱ ᱠᱟᱱᱟ᱾ ᱢᱤᱫ ᱥᱮᱨᱢᱟ ᱞᱟᱦᱟᱨᱮ ᱢᱤᱫᱴᱟᱝ ᱜᱷᱚᱴᱚᱱᱟ ᱜᱷᱚᱴᱟᱣ ᱞᱮᱱᱟ, ᱢᱤᱫᱴᱟᱝ ᱢᱩᱥᱞᱟᱹ ᱠᱚᱲᱟ ᱢᱤᱫ ᱥᱠᱩᱞ ᱨᱮ ᱜᱩᱨᱩ ᱜᱚᱝᱠᱮᱭᱟᱜ ᱢᱩᱴᱷᱟᱹᱱ ᱛᱟᱦᱮᱸ ᱠᱟᱱ ᱛᱟᱭᱟ, ᱟᱨ ᱚᱱᱟ ᱥᱴᱟᱪᱩ ᱵᱮᱱᱟᱣ ᱢᱩᱴᱷᱟᱹᱱ ᱨᱮ ᱩᱱᱤ ᱢᱩᱥᱞᱟᱹ ᱠᱚᱲᱟ ᱫᱚ ᱩᱱᱤ ᱢᱮᱛᱟᱭ ᱠᱟᱱᱟ, ᱱᱩᱭ ᱫᱚ ᱥᱩᱱᱴᱩ ᱧᱩᱛᱩᱢ ᱤᱧ ᱮᱢᱟᱭ ᱠᱟᱱᱟ᱾ ᱩᱱᱤ ᱥᱟᱞᱟᱜ ᱵᱮᱵᱟᱹᱲᱤᱡ ᱟᱠᱟᱫ, ᱢᱟᱱᱮ ᱠᱟᱹᱢᱤᱭᱮᱫ ᱛᱟᱦᱮᱸᱫ᱾ ᱩᱱᱤ ᱴᱷᱮᱱ ᱱᱚᱝᱠᱟᱭ, ᱡᱮᱱᱚ ᱚᱠᱚᱭ ᱦᱚᱸ ᱵᱟᱝ ᱠᱟᱱ ᱞᱮᱠᱟᱭ ᱱᱚᱜᱼᱚᱭ ᱱᱚᱝᱠᱟᱭ ᱵᱮᱵᱚᱦᱟᱨᱮᱫ ᱛᱟᱦᱮᱸᱫ᱾ ᱟᱫᱚ ᱚᱱᱟ ᱠᱚ ᱤᱫᱤ ᱠᱟᱛᱮ ᱥᱳᱥᱟᱞ ᱢᱤᱰᱤᱭᱟ ᱨᱮ ᱩᱱ ᱚᱠᱛᱚ ᱫᱚᱢᱮ ᱛᱮᱫ ᱜᱮ ᱢᱟᱱᱮ ᱜᱚᱨᱢᱟ ᱜᱚᱨᱚᱢ ᱛᱳᱲᱡᱳᱲ ᱪᱟᱞᱟᱜ ᱠᱟᱱ ᱛᱟᱦᱮᱸᱫ᱾ ᱢᱮᱱᱠᱷᱟᱱ ᱩᱱ ᱚᱠᱛᱚ ᱜᱮ ᱡᱟᱦᱟᱸ ᱥᱩᱨᱢᱤᱞᱟ ᱫᱚ, ᱩᱱᱤ ᱫᱚ ᱟᱡᱟᱜ ᱯᱷᱮᱥᱵᱩᱠ ᱟᱭᱰᱤ ᱛᱮ ᱩᱱᱤ ᱠᱚᱲᱟ ᱜᱤᱫᱽᱨᱟᱹᱭ ᱥᱟᱯᱳᱨᱴ ᱠᱮᱫᱮᱭᱟ᱾ ᱟᱨ ᱚᱱᱟ ᱛᱟᱭᱚᱢ ᱜᱮ ᱥᱩᱨᱢᱤᱞᱟ ᱤᱫᱤ ᱠᱟᱛᱮ ᱫᱚᱢᱮ ᱡᱟᱹᱥᱛᱤ ᱦᱚᱲ ᱠᱟᱛᱷᱟ ᱠᱚ ᱨᱟᱠᱟᱵ ᱠᱮᱫᱟ, ᱫᱚᱢᱮ ᱡᱟᱹᱥᱛᱤ ᱩᱱᱤ ᱤᱫᱤ ᱠᱟᱛᱮ ᱯᱳᱥᱴ ᱠᱮᱫᱟ ᱠᱚ, ᱨᱚᱲ ᱠᱮᱫᱟ ᱠᱚ᱾ ᱢᱮᱱᱠᱷᱟᱱ ᱦᱚᱸᱜᱼᱚᱭ ᱱᱚᱣᱟ ᱠᱟᱛᱷᱟ ᱜᱮ ᱥᱟᱵ ᱨᱟᱠᱟᱵᱮᱫ ᱛᱟᱵᱚᱱᱟ ᱤᱥᱥᱚᱨ ᱜᱚᱝᱠᱮ, ᱢᱮᱱᱠᱷᱟᱱ ᱱᱤᱛ ᱪᱮᱫᱟᱜ ᱵᱟᱝ ᱦᱩᱭᱩᱜ ᱠᱟᱱᱟ? ᱦᱩᱭ ᱡᱟᱦᱟᱸᱭ ᱥᱤᱵᱪᱚᱨᱚᱱ ᱡᱟᱦᱟᱸ ᱢᱮᱱᱟᱜ ᱟᱠᱟᱫᱮᱭᱟ, ᱱᱩᱭ ᱢᱟᱛᱚ ᱱᱚᱝᱠᱟᱭ ᱞᱟᱹᱭ ᱠᱮᱫᱟ, ᱮᱱᱠᱷᱟᱱ ᱱᱩᱭ ᱚᱠᱛᱚ ᱱᱚᱝᱠᱟᱱᱟᱜ ᱪᱮᱫᱟᱜ ᱵᱟᱝ ᱧᱮᱞᱚᱜ ᱠᱟᱱᱟ? ᱟᱠᱨᱚᱢᱚᱱ ᱪᱮᱫᱟᱜ ᱱᱤᱛ ᱵᱟᱝ ᱧᱮᱞᱚᱜ ᱠᱟᱱᱟ, ᱤᱥᱥᱚᱨ ᱪᱚᱱᱫᱨᱚ ᱜᱚᱝᱠᱮ? ᱦᱮᱸ, ᱱᱩᱭ ᱫᱚ ᱧᱮᱞ ᱢᱮ, ᱠᱚᱲᱟ ᱜᱤᱫᱟᱹᱨ ᱠᱟᱱᱛᱮ ᱢᱤᱫᱴᱤᱡ ᱡᱟᱦᱟᱸ ᱞᱮᱠᱟᱱ ᱢᱤᱫᱴᱤᱡ ᱠᱚᱲᱟ ᱜᱤᱫᱟᱹᱨ ᱠᱟᱱᱟᱭ, ᱦᱚᱭᱛᱳ ᱡᱩᱣᱟᱹᱱ ᱠᱚᱲᱟ ᱪᱮᱫ ᱞᱮᱠᱟᱱ ᱫᱷᱚᱨᱚᱱ ᱠᱚᱲᱟ ᱜᱤᱫᱟᱹᱨ ᱵᱟᱹᱧ ᱞᱟᱹᱭ ᱫᱟᱲᱮᱭᱟᱜ ᱠᱟᱱᱟ, ᱚᱠᱟ ᱫᱷᱚᱨᱚᱱ ᱠᱚᱲᱟ ᱜᱤᱫᱟᱹᱨ ᱠᱟᱱᱟᱭ ᱥᱮ ᱚᱠᱟ ᱥᱟᱯᱳᱨᱴᱟᱨ ᱦᱚᱲ ᱠᱟᱱᱟᱭ, ᱩᱱᱤ ᱫᱚ ᱵᱟᱝ ᱠᱚ ᱮᱴᱟᱜᱮ ᱠᱟᱱᱟ᱾ ᱢᱮᱱᱠᱷᱟᱱ ᱢᱤᱫᱴᱤᱡ ᱨᱮᱸᱜᱮᱡ ᱱᱟᱪᱟᱨ ᱠᱩᱲᱤ ᱜᱤᱫᱟᱹᱨ, ᱢᱤᱫᱴᱤᱡ ᱚᱵᱷᱟᱜᱤ ᱠᱩᱲᱤ ᱜᱤᱫᱟᱹᱨ, ᱚᱱᱮ ᱴᱳᱴᱳ ᱪᱟᱞᱟᱣ ᱠᱟᱛᱮ ᱤᱭᱟᱹᱭᱮᱫ ᱛᱟᱦᱮᱱᱟ, ᱢᱤᱫᱴᱮᱱ ᱩᱱᱤ ᱥᱮᱫ ᱥᱟᱯᱳᱨᱴ ᱞᱮᱫ ᱛᱮ ᱩᱱᱤ ᱫᱚ ᱟᱹᱰᱤ ᱪᱟᱬ ᱠᱚ ᱮᱴᱟᱠ ᱠᱮᱫᱮᱭᱟ, ᱮᱢᱚᱱ ᱠᱤ ᱥᱟᱥᱮᱛ ᱠᱚ ᱮᱢᱟᱭ ᱠᱟᱱ ᱛᱟᱦᱮᱱᱟ᱾ ᱟᱨ ᱡᱚᱢ ᱧᱩ ᱠᱚᱦᱚᱸ ᱵᱟᱝ ᱠᱚ, ᱟᱹᱛᱩ ᱨᱮ ᱵᱟᱝ ᱠᱚ ᱩᱰᱩᱠ ᱞᱮᱫᱮᱭᱟ ᱠᱚ, ᱞᱟᱜᱟ ᱞᱮᱫᱮᱭᱟ ᱠᱚ᱾ ᱢᱮᱱᱠᱷᱟᱱ ᱱᱩᱭ ᱥᱟᱢᱟᱱᱱᱚ ᱢᱤᱫᱴᱤᱡ ᱠᱚᱲᱟ ᱜᱤᱫᱟᱹᱨ, ᱢᱤᱫᱴᱤᱡ ᱡᱩᱣᱟᱹᱱ ᱠᱚᱲᱟ ᱜᱤᱫᱟᱹᱨ, ᱱᱚᱝᱠᱟᱱ ᱠᱚᱲᱟ ᱜᱤᱫᱟᱹᱨ ᱡᱩᱫᱤ ᱠᱚ ᱨᱚᱲᱟ, ᱛᱟᱦᱚᱞᱮ ᱛᱚ ᱟᱞᱮ ᱞᱮᱠᱟᱱ ᱦᱟᱹᱣᱞᱤ ᱨᱮᱱ ᱠᱚᱲᱟ ᱜᱤᱫᱟᱹᱨ ᱫᱚ ᱩᱱᱤ ᱥᱮᱫ ᱠᱚ ᱥᱟᱯᱳᱨᱴ ᱟᱠᱚ᱾ ᱛᱟᱦᱚᱞᱮ ᱩᱱᱤ ᱥᱮᱫ ᱫᱚ, ᱩᱱᱤ ᱫᱚ ᱵᱟᱝ ᱠᱚ ᱯᱨᱚᱛᱤᱵᱟᱫᱮ ᱠᱟᱱᱟ᱾ ᱢᱟᱱᱮ ᱟᱞᱮ ᱠᱚ ᱩᱱᱤ ᱥᱮᱫ ᱠᱚ ᱥᱟᱯᱳᱨᱴᱟ, ᱢᱟᱱᱮ ᱢᱮᱱ ᱫᱚ ᱩᱱᱤ ᱡᱩᱣᱟᱹᱱ ᱠᱚᱲᱟ ᱜᱤᱫᱟᱹᱨ ᱡᱚᱠᱷᱚᱱ ᱨᱚᱲ ᱫᱟᱭ, ᱢᱟᱱᱮ ᱤᱧ ᱡᱚᱠᱷᱚᱱ ᱡᱟᱦᱟᱸ ᱢᱤᱫᱴᱤᱡ ᱜᱤᱫᱟᱹᱨᱤᱧ ᱵᱩᱡᱷᱟᱹᱣᱮᱭᱟ, ᱛᱟᱦᱚᱞᱮ ᱤᱧᱟᱹᱜ ᱵᱩᱡᱷᱟᱹᱣ ᱫᱚ ᱟᱸᱡᱚᱢ ᱜᱮᱭᱟᱭ, ᱢᱮᱱᱠᱷᱟᱱ ᱜᱚᱜᱚ ᱦᱚᱲ ᱡᱚᱠᱷᱚᱱ ᱢᱤᱫᱴᱤᱡ ᱜᱤᱫᱟᱹᱨ ᱵᱩᱡᱷᱟᱹᱣ ᱵᱟᱝ ᱟᱸᱡᱚᱢ ᱛᱟᱭᱟ, ᱛᱚᱵᱮ ᱩᱱᱤ ᱡᱚᱠᱷᱚᱱ ᱚᱱᱟᱭ ᱨᱚᱲ ᱫᱟᱭ, ᱩᱱᱤ ᱪᱮᱫᱟᱜ ᱵᱟᱝ ᱠᱚ ᱮᱴᱟᱜᱮ ᱠᱟᱱᱟ? ᱟᱨ ᱩᱱᱤ ᱡᱚᱠᱷᱚᱱ ᱥᱟᱫᱷᱟᱨᱚᱱ ᱩᱱᱤ ᱠᱩᱲᱤ ᱜᱤᱫᱟᱹᱨ ᱢᱤᱫᱴᱤᱡ ᱨᱮᱸᱜᱮᱡ ᱱᱟᱪᱟᱨ ᱦᱚᱲ, ᱩᱱᱤ ᱫᱚ ᱯᱷᱚᱨᱢᱚᱱ ᱛᱮᱠᱚ ᱮᱴᱮᱠ ᱜᱚᱫ ᱠᱮᱫᱮᱭᱟ᱾ ᱢᱤᱫᱴᱤᱡ ᱯᱚᱞᱤᱴᱤᱠᱟᱞ ᱯᱟᱣᱟᱨ ᱦᱚᱸ ᱠᱟᱱᱟ ᱱᱚᱣᱟ ᱫᱚ᱾ ᱟᱨ ᱢᱟᱱᱮ ᱟᱛᱩ ᱨᱮᱱ ᱡᱟᱦᱟᱸ ᱱᱤᱛᱚᱜ ᱢᱟᱹᱡᱷᱤ ᱯᱟᱨᱜᱟᱱᱟ ᱠᱚ ᱢᱮᱱᱟᱜ, ᱥᱩᱨ ᱥᱩᱯᱩᱨ ᱨᱮᱱᱟᱜ ᱟᱹᱛᱩ ᱨᱮ ᱢᱟᱹᱡᱷᱤ ᱯᱟᱨᱜᱟᱱᱟ ᱢᱮᱱᱟᱜ ᱠᱚᱣᱟ, ᱟᱯᱮ ᱚᱱᱟ ᱤᱭᱟᱹ ᱜᱮ ᱴᱟᱨᱜᱮᱴ ᱯᱮ᱾ ᱩᱱᱤ ᱠᱚᱲᱟ ᱜᱤᱫᱟᱹᱨ ᱪᱮᱫᱟᱜ ᱮ ᱨᱚᱲ ᱮᱫᱟ? ᱢᱤᱫᱴᱤᱡ ᱥᱟᱱᱛᱟᱲ ᱞᱮᱠᱟᱛᱮ ᱢᱤᱫᱴᱤᱡ ᱚᱱᱚᱞᱤᱭᱟᱹ, ᱢᱤᱫᱴᱤᱡ ᱠᱚᱵᱤ ᱚᱯᱚᱢᱟᱱᱮ ᱠᱟᱱᱟ, ᱢᱤᱫᱴᱤᱡ ᱞᱮᱠᱷᱚᱠ ᱚᱯᱚᱢᱟᱱᱮ ᱠᱟᱱᱟ᱾ ᱟᱨ ᱟᱢᱟᱜ, ᱩᱱᱤ ᱚᱯᱚᱢᱟᱱᱮ ᱠᱟᱱᱟ ᱢᱮᱱᱛᱮ ᱟᱢᱟᱜ ᱥᱟᱱᱛᱟᱲᱟᱜ ᱩᱯᱨᱩᱢ ᱢᱟᱱᱮ ᱤᱭᱟᱹᱜ ᱠᱟᱱᱟ, ᱩᱱᱤ ᱤᱭᱟᱹᱜ ᱠᱟᱱᱟ, ᱢᱟᱱᱮ ᱱᱤᱜᱞᱮᱠᱴᱚᱜ ᱠᱟᱱᱟ ᱟᱨᱠᱤ᱾ ᱛᱟᱦᱞᱮ ᱩᱱᱤ ᱩᱱᱠᱩ ᱮᱴᱟᱠ ᱫᱚᱨᱠᱟᱨ ᱠᱟᱱᱟ᱾ ᱥᱟᱫᱷᱟᱨᱚᱱ ᱩᱱᱤ ᱢᱤᱫᱴᱤᱡ ᱨᱮᱸᱜᱮᱡ ᱱᱟᱪᱟᱨ ᱠᱩᱲᱤ ᱜᱤᱫᱽᱨᱟᱹ ᱯᱮ ᱮᱴᱟᱠ ᱠᱮᱫᱮᱭᱟ, ᱟᱨ ᱱᱩᱭ ᱢᱤᱫᱴᱤᱡ ᱠᱚᱲᱟ ᱜᱤᱫᱽᱨᱟᱹ ᱫᱚ ᱩᱱᱤ ᱫᱚ ᱨᱚᱲ ᱮᱫᱟ, ᱡᱟᱦᱟᱸ ᱛᱟᱭ ᱨᱚᱲ ᱮᱫᱟ, ᱢᱤᱫᱴᱤᱡ ᱠᱚᱵᱤ ᱞᱮᱵᱮᱫ ᱞᱚᱴᱚᱢᱮ ᱠᱟᱱᱟ, ᱩᱱᱤ ᱱᱤᱭᱟᱹ ᱪᱮᱫ ᱢᱤᱫᱴᱤᱡ ᱚᱞ ᱠᱟᱫᱟ ᱠᱷᱟᱨᱟᱯ ᱵᱷᱟᱥᱟ, ᱚᱱᱟ ᱛᱮᱫᱚ ᱴᱷᱤᱠ ᱜᱮ ᱩᱱᱤ ᱫᱚ ᱢᱟᱱᱮ ᱟᱲᱟᱜ ᱜᱚᱫ ᱠᱟᱭ ᱠᱟᱱᱟ ᱠᱚ᱾ ᱟᱨ ᱢᱤᱫᱴᱤᱡ ᱠᱟᱛᱷᱟ, ᱢᱤᱫᱴᱤᱡ ᱚᱱᱟ ᱯᱚᱱᱰᱤᱛ ᱨᱚᱜᱷᱩᱱᱟᱛᱷ ᱢᱩᱨᱢᱩ ᱯᱷᱳᱴᱳ ᱡᱟᱦᱟᱸ ᱚᱛ ᱨᱮ ᱛᱟᱦᱮᱸ ᱞᱮᱱᱟ, ᱤᱭᱟᱹ ᱪᱷᱟᱯᱟ ᱞᱮᱫᱟ ᱠᱚ, ᱚᱸᱰᱮ ᱜᱚᱜᱚ ᱦᱚᱲ, ᱢᱟᱱᱮ ᱞᱟᱹᱴᱩ ᱚᱲᱟᱜ ᱨᱮᱱ ᱜᱚᱜᱚ ᱦᱚᱲ ᱡᱮ ᱠᱩᱲᱤ ᱜᱤᱫᱟᱹᱨ, ᱤᱭᱟᱹ ᱢᱤᱫᱴᱤᱡ ᱨᱩᱢ ᱨᱮᱠᱚ ᱞᱮᱵᱮᱫ ᱞᱚᱴᱚᱢᱮᱫ ᱛᱟᱦᱮᱱᱟᱠᱚ, ᱮᱱᱮᱡ ᱠᱟᱱᱟ, ᱰᱮᱱᱥ ᱮᱫ ᱛᱟᱦᱮᱱᱟᱠᱚ, ᱩᱱᱠᱩ ᱫᱚ ᱯᱷᱳᱲ ᱢᱟᱱᱮ ᱠᱚ ᱟᱲᱟᱜ ᱜᱚᱫ ᱠᱟᱜᱼᱟ, ᱢᱟᱱᱮ ᱩᱱᱠᱩ ᱫᱚ ᱯᱟᱣᱟᱨ ᱢᱮᱱᱟᱜ ᱛᱟᱠᱚ ᱛᱮ, ᱥᱮ ᱩᱱᱠᱩᱣᱟᱜ ᱫᱚ ᱢᱟᱱᱮ ᱴᱟᱠᱟ ᱯᱚᱭᱥᱟ ᱢᱮᱱᱟᱜ ᱛᱟᱠᱚ ᱛᱮ ᱩᱱᱠᱩ ᱫᱚ ᱢᱟᱱᱮ ᱠᱚ ᱟᱲᱟᱜ ᱜᱚᱫ ᱠᱟᱠᱚᱣᱟ᱾ ᱛᱟᱦᱞᱮ ᱤᱧ ᱛᱚ ᱛᱟᱦᱞᱮ ᱱᱚᱝᱠᱟ ᱡᱟ ᱛᱟᱧ ᱢᱮᱱᱟ, ᱴᱟᱠᱟ ᱯᱚᱭᱥᱟ ᱢᱮᱱᱟᱜ ᱛᱤᱧᱟᱹ, ᱤᱧ ᱡᱟᱦᱟᱸ ᱞᱮᱠᱟᱱ ᱯᱚᱱᱰᱤᱛ ᱨᱚᱜᱷᱩᱱᱟᱛᱷ ᱢᱩᱨᱢᱩ, ᱤᱧ ᱴᱟᱠᱟ ᱯᱚᱭᱥᱟ ᱢᱮᱱᱟᱜ ᱛᱤᱧᱟᱹ, ᱤᱧ ᱨᱚᱲ ᱜᱚᱫ ᱠᱟᱭᱟ, ᱩᱱᱤ ᱫᱚ ᱛᱟᱢ ᱜᱚᱫ ᱛᱤᱧᱟᱹ᱾ ᱛᱟ ᱛᱚ ᱴᱟᱠᱟ ᱨᱮᱱᱟᱜ ᱯᱟᱣᱟᱨ ᱫᱚ ᱛᱟᱦᱞᱮ ᱛᱚ ᱩᱱᱤ ᱢᱤᱫᱴᱤᱡ ᱠᱚᱵᱤ ᱦᱚᱸᱛᱚ ᱤᱭᱟᱹᱜᱼᱟ ᱢᱤᱫᱴᱤᱡ᱾ ᱮᱭ ᱡᱮᱢᱚᱱ ᱟᱵᱚᱨᱮᱱ ᱫᱷᱚᱨᱚᱢ ᱜᱩᱨᱩ ᱠᱚ ᱢᱮᱱᱟᱜ ᱠᱚᱣᱟ, ᱩᱱᱠᱩ ᱡᱩᱫᱤ ᱴᱟᱠᱟᱱ ᱦᱚᱲ ᱱᱤᱛᱚᱜ ᱨᱚᱲᱟᱭ, ᱩᱱᱤ ᱪᱮᱫ ᱦᱚᱸ ᱵᱟᱠᱚ ᱢᱮᱱ ᱫᱟᱲᱮᱭᱟᱭᱟ᱾ ᱱᱤᱛᱚᱜ ᱥᱟᱫᱷᱟᱨᱚᱱ ᱨᱮᱸᱜᱮᱡ ᱦᱚᱲᱮ ᱢᱮᱱ ᱢᱟᱭ, ᱩᱱᱤ ᱫᱚ ᱯᱷᱳᱨ ᱢᱟᱱ ᱛᱮᱠᱚ ᱤᱭᱟᱹᱭᱟ, ᱛᱷᱟᱱᱟ ᱚᱯᱷᱤᱥᱟᱭᱟ ᱠᱚ, ᱡᱟᱨᱣᱟᱭᱟ ᱠᱚ, ᱢᱟᱹᱡᱷᱤ ᱯᱟᱨᱜᱟᱱᱟ ᱡᱟᱨᱣᱟᱭᱟ ᱠᱚ᱾ ᱛᱚ ᱱᱚᱣᱟ ᱠᱤ ᱠᱟᱛᱷᱟ ᱠᱟᱱᱟ? ᱡᱚᱛᱚ ᱦᱚᱲᱟᱜ ᱥᱚᱢᱟᱱ ᱠᱟᱱᱟ᱾ ᱴᱟᱠᱟ ᱟᱨ ᱴᱟᱠᱟ ᱯᱚᱭᱥᱟ ᱦᱚᱲ ᱟᱨ ᱨᱮᱸᱜᱮᱡ ᱱᱟᱪᱟᱨ ᱦᱚᱲ ᱠᱳᱱᱳ ᱚᱱᱟ ᱥᱚᱸᱜᱮ ᱥᱚᱢᱯᱚᱨᱠᱚ ᱵᱟᱹᱱᱩᱜᱼᱟ᱾ ᱢᱮᱱᱠᱷᱟᱱ ᱩᱱᱤ ᱫᱚ ᱵᱟᱝᱠᱚ ᱮᱴᱟᱜᱮ ᱠᱟᱱᱟ᱾ ᱡᱚᱨᱩᱨᱤ ᱱᱤᱛᱚᱜ ᱫᱚ ᱟᱹᱛᱩ ᱥᱩᱨ ᱯᱩᱨ ᱨᱮᱱ ᱢᱟᱹᱡᱷᱤ ᱯᱟᱨᱜᱟᱱᱟ ᱡᱩᱢᱤᱫ ᱠᱟᱛᱮ ᱱᱤᱛᱚᱜ ᱟᱵᱚ, ᱤᱧ ᱞᱮᱠᱟᱱ ᱦᱟᱨᱟ ᱡᱩᱣᱟᱹᱱ ᱠᱚᱲᱟ ᱫᱚ ᱱᱤᱛᱚᱜ ᱡᱩᱢᱤᱫ ᱠᱟᱛᱮ ᱯᱷᱟᱭᱴᱟᱨ ᱞᱮᱠᱟᱛᱮ ᱩᱱᱤ ᱫᱚ ᱮᱴᱟᱜᱮ ᱦᱩᱭᱩᱜᱼᱟ᱾ ᱩᱱᱤ ᱠᱚᱲᱟ ᱜᱤᱫᱽᱨᱟᱹ ᱚᱠᱟ ᱨᱮᱱ ᱠᱟᱱᱟᱭ, ᱯᱷᱮᱥᱵᱩᱠ ᱛᱮ ᱧᱮᱞ ᱛᱟᱭ ᱦᱩᱭᱩᱜᱼᱟ, ᱯᱮᱡᱽ ᱚᱠᱟ ᱯᱮᱡᱽ ᱨᱮᱱ ᱠᱟᱱᱟ, ᱚᱠᱟ ᱟᱹᱛᱩ ᱨᱮᱱ ᱠᱟᱱᱟᱭ, ᱚᱠᱟ ᱰᱤᱥᱴᱨᱤᱠᱴ ᱨᱮᱱ ᱠᱟᱱᱟᱭ, ᱰᱤᱴᱮᱞᱥ ᱧᱮᱞ ᱠᱟᱛᱮ ᱩᱱᱤ ᱱᱤᱛᱚᱜ ᱮᱴᱟᱜᱮ ᱦᱩᱭᱩᱜᱼᱟ᱾ ᱮᱴᱟᱜ ᱫᱟᱨᱟᱢ ᱠᱟᱛᱮ ᱩᱱᱤ ᱰᱟᱭᱨᱮᱠᱴ ᱦᱩᱞᱥᱟᱹᱭ ᱠᱚ ᱰᱟᱭᱨᱮᱠᱴ ᱩᱱᱤ ᱥᱩᱜᱮ ᱥᱟᱵᱮ ᱦᱩᱭᱩᱜᱼᱟ ᱟᱨ ᱴᱷᱩᱠᱟᱹᱭ ᱦᱩᱭᱩᱜᱼᱟ ᱡᱮ ᱟᱢ ᱱᱚᱝᱠᱟ ᱪᱮᱫᱟᱜ ᱮᱢ ᱯᱳᱥᱴ ᱫᱟ ᱥᱮ ᱪᱮᱫᱟᱜ ᱮᱢ ᱱᱤᱜᱞᱮᱠᱴ ᱫᱟ, ᱥᱟᱱᱛᱟᱲ ᱪᱮᱛᱟᱱ ᱨᱮ ᱪᱮᱫᱟᱜ ᱤᱭᱟᱹ ᱱᱚᱝᱠᱟᱢ ᱤᱭᱟᱹᱭᱮᱫᱟ? ᱱᱤᱛᱚᱜ ᱜᱮ ᱦᱟᱸᱜ ᱟᱠᱚ ᱟᱡ ᱚᱠᱟ ᱫᱷᱚᱨᱚᱢ ᱦᱚᱲ ᱠᱟᱱᱟᱭ, ᱡᱩᱫᱤ ᱟᱭᱟᱜ ᱫᱷᱚᱨᱚᱢ ᱨᱮᱱ ᱦᱚᱲ ᱨᱮᱱᱟᱜ ᱡᱩᱫᱤ ᱤᱭᱟᱹᱭ ᱛᱟᱭᱟ, ᱩᱱᱤ ᱮᱴᱟᱜ ᱜᱮᱛᱟᱭᱟ, ᱩᱱ ᱫᱚ ᱴᱷᱤᱠ ᱜᱮ ᱦᱟᱸᱜ ᱮᱠᱥᱮᱱ ᱦᱟᱛᱟᱣᱟᱭ᱾ ᱤᱧ ᱫᱚ ᱚᱱᱟ ᱠᱟᱛᱷᱟᱧ ᱢᱮᱱᱫᱟ, ᱟᱵᱚ ᱤᱧ ᱞᱮᱠᱟᱱ ᱦᱟᱨᱟ ᱡᱩᱣᱟᱹᱱ ᱫᱚ ᱪᱮᱸᱜᱷᱟᱜ ᱯᱮ ᱱᱤᱛᱚᱜ ᱦᱚᱸ, ᱱᱤᱛ ᱦᱚᱸ ᱪᱮᱸᱜᱷᱟᱜ ᱯᱮ᱾ ᱩᱱᱤ ᱡᱟᱦᱟᱸ ᱟᱹᱛᱩ ᱥᱩᱨ ᱥᱩᱯᱩᱨ ᱨᱮᱱ ᱡᱩᱫᱤ ᱱᱚᱝᱠᱟ ᱡᱟᱦᱟᱸᱭ ᱠᱚ ᱠᱷᱟᱨᱟᱯ ᱵᱷᱟᱥᱟ ᱠᱚ ᱢᱮᱱᱟ, ᱥᱮ ᱩᱱᱠᱩ ᱩᱯᱚᱨ ᱱᱤᱛᱚᱜ ᱠᱚ ᱢᱟᱱᱮ ᱤᱭᱟᱹᱭᱟᱠᱚ, ᱢᱟᱱᱮ ᱯᱨᱚᱛᱤᱵᱟᱫ ᱫᱚᱠᱚ ᱡᱮᱢᱚᱱ ᱯᱨᱚᱛᱤᱵᱟᱫ ᱮᱫ ᱜᱮᱭᱟ ᱠᱚ, ᱩᱱᱠᱩ ᱫᱚ ᱚᱯᱚᱢᱟᱱ ᱫᱚᱠᱚ᱾ ᱟᱢ ᱫᱚ ᱪᱮᱫᱟᱜ ᱮᱢ ᱚᱯᱚᱢᱟᱱᱟ ᱱᱩᱭ ᱪᱮᱛᱟᱱ ᱨᱮ? ᱟᱢ ᱟᱞᱚᱢ ᱠᱚᱨᱟᱣᱟ, ᱟᱞᱚᱢ ᱠᱚᱨᱟᱣᱟ, ᱟᱞᱚᱢ ᱠᱚᱨᱟᱣᱟ, ᱢᱮᱱᱠᱷᱟᱱ ᱟᱢ ᱚᱯᱚᱢᱟᱱᱮᱫ ᱫᱚᱢ, ᱞᱮᱵᱮᱫ ᱞᱚᱥᱚᱫ ᱯᱚᱴᱚᱢᱮ ᱠᱟᱱ ᱫᱚᱢ᱾ ᱤᱧ ᱞᱮᱠᱟ ᱦᱟᱨᱟ ᱡᱩᱣᱟᱹᱱ ᱱᱤᱛᱚᱜ ᱦᱚᱸ ᱪᱮᱸᱜᱷᱟᱜ ᱛᱟᱯᱮ, ᱩᱱᱤ ᱮᱴᱟᱜ ᱞᱮᱠᱟ ᱮᱠᱫᱚᱢ ᱱᱤᱛᱚᱜ ᱦᱚᱸ ᱤᱢᱤᱰᱤᱭᱮᱴᱞᱤ ᱮᱠᱴᱟᱭ ᱜᱮ ᱦᱩᱭᱩᱜᱼᱟ᱾ ᱚᱱᱟ ᱠᱟᱛᱷᱟᱧ ᱢᱮᱱ ᱦᱚᱪᱚᱭᱮᱫᱟ᱾ ᱪᱚᱞᱚ, ᱮᱠᱟᱞ ᱟᱭᱢᱟ ᱥᱟᱨᱦᱟᱣ ᱤᱥᱥᱚᱨ ᱜᱚᱝᱠᱮ, ᱠᱟᱛᱷᱟ ᱵᱩᱡᱷᱟᱹᱣ ᱮᱱᱟ, ᱮᱠᱮᱵᱟᱨᱮ ᱫᱚᱨᱠᱟᱨ ᱠᱟᱱᱟ, ᱪᱮᱫᱟᱜ ᱥᱮ ᱡᱟᱦᱟᱸ ᱞᱮᱠᱟ ᱵᱮᱵᱟᱹᱲᱤᱡ ᱠᱟᱛᱷᱟᱭ ᱞᱟᱹᱭ ᱟᱠᱟᱫᱟᱭ, ᱮᱠᱵᱟᱨᱮ ᱥᱟᱦᱟᱣ ᱞᱟᱦᱟᱣ ᱵᱟᱭ ᱜᱟᱱᱚᱜᱼᱟ ᱱᱚᱝᱠᱟᱱᱟᱜ ᱠᱟᱛᱷᱟ᱾ ᱪᱚᱞᱚ ᱤᱥᱥᱚᱨ ᱜᱚᱝᱠᱮ, ᱟᱭᱢᱟ ᱥᱟᱨᱦᱟᱣ᱾ ᱥᱟᱦᱟᱣ ᱞᱟᱦᱟᱣ ᱵᱟᱝ ᱜᱟᱱᱚᱜᱼᱟ᱾ ᱟᱢᱟᱜ